ᱛᱮᱦᱮᱧ ᱢᱚ ᱦᱟᱛᱚᱢ ᱟᱹᱫᱤᱵᱟᱹᱥᱤ ᱜᱩᱥᱴᱤ ᱨᱮ ᱥᱟᱢᱤᱞ ᱠᱚ ᱞᱟᱹᱜᱤᱫ ᱛᱮ ᱛᱮᱦᱮᱧ ᱠᱚᱞᱮᱠᱴᱚᱨ ᱴᱷᱮᱱ ᱠᱷᱚᱱ ᱪᱤᱴᱷᱤ ᱠᱟᱣᱫᱮᱭᱟᱭ ᱮᱵᱚᱝ ᱠᱚᱞᱮᱠᱴᱚᱨ ᱛᱮᱦᱮᱧ ᱡᱷᱚᱛᱚ ᱛᱚᱦᱥᱤᱞᱫᱟᱨ ᱮ ᱪᱤᱴᱷᱤ ᱟᱠᱟᱫ ᱠᱚᱣᱟ ᱡᱮ ᱟᱯᱮ ᱨᱤᱯᱳᱨᱴ ᱛᱤᱱᱟᱹᱝ ᱫᱤᱱ ᱵᱷᱤᱛᱤᱨ ᱨᱮ ᱤᱢᱟᱹᱧ ᱯᱮ᱾ ᱛᱮᱦᱮᱧ ᱴᱷᱤᱠᱟᱹᱭ ᱯᱮ, ᱛᱮᱦᱮᱧ ᱱᱩᱠᱩ ᱦᱟᱛᱚᱢ ᱛᱮᱠᱚ ᱢᱮᱱᱟᱜ ᱠᱚᱣᱟ, ᱟᱵᱚ ᱚᱠᱟᱨᱮ ᱢᱮᱱᱟᱜ ᱵᱚᱱᱟ ᱚᱱᱟ ᱮᱨᱤᱭᱟ ᱨᱮᱜᱮ ᱢᱮᱱᱟᱜ ᱠᱚᱣᱟ᱾ ᱛᱮᱦᱮᱧ ᱩᱱᱠᱩ ᱫᱚ ᱟᱵᱚᱣᱟᱜ ᱦᱟᱥᱟ ᱡᱚᱢᱤ ᱤᱫᱤ ᱠᱟᱛᱮ ᱜᱮ ᱛᱮᱦᱮᱧ ᱠᱚ ᱱᱚᱣᱟ ᱮᱨᱤᱭᱟ ᱨᱮ ᱢᱮᱱᱟᱜ ᱠᱚᱣᱟ᱾ ᱛᱮᱦᱮᱧ ᱵᱚᱱ ᱥᱟᱱᱟᱢ ᱠᱚ ᱡᱚᱦᱟᱨ ᱜᱮ᱾ ᱤᱧ ᱫᱩᱞᱟᱹᱨᱟᱢ ᱢᱩᱨᱢᱩ, ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱡᱩᱣᱟᱹᱱ ᱜᱟᱶᱛᱟ ᱯᱟᱨᱥᱮᱛ᱾ ᱛᱮᱦᱮᱧ ᱟᱯᱮ ᱠᱚ ᱴᱷᱮᱱ ᱤᱧᱟᱹᱜ ᱠᱤᱪᱷᱤ ᱜᱟᱱ ᱠᱟᱛᱷᱟ ᱨᱚᱯᱚᱲ ᱨᱮᱱᱟᱜ ᱢᱮᱱᱟᱜᱼᱟ, ᱚᱠᱟ ᱠᱤ ᱫᱟᱨᱟᱭ ᱠᱟᱱ 26 ᱥᱮᱯᱴᱮᱢᱵᱚᱨ 2023 ᱨᱟᱡᱽᱫᱷᱟᱱᱤ ᱨᱟᱡᱽᱜᱟᱲ ᱨᱮ ᱚᱠᱟ ᱢᱟᱨᱟᱝ ᱢᱤᱪᱷᱤᱞ ᱫᱚᱦᱚ ᱟᱠᱟᱱᱟ᱾ ᱛᱮᱦᱮᱧ ᱟᱯᱮ ᱠᱚ ᱥᱟᱱᱟᱢ ᱠᱚᱜᱮᱧ ᱱᱮᱦᱚᱨ ᱯᱮ ᱛᱟᱵᱚᱱᱟ, ᱛᱮᱦᱮᱧ ᱚᱱᱟ ᱢᱟᱨᱟᱝ ᱢᱤᱪᱷᱤᱞ ᱨᱟᱡᱽᱜᱟᱲ ᱨᱮᱱᱟᱜ ᱨᱟᱡᱽᱢᱚᱦᱚᱞ ᱨᱮ ᱥᱟᱱᱟᱢ ᱠᱚ ᱥᱮᱴᱮᱨᱚᱜ ᱛᱟᱵᱚᱱ ᱯᱮ᱾ ᱚᱠᱟ ᱠᱤ ᱵᱚᱱ ᱢᱮᱛᱟᱜ ᱠᱟᱱᱟ ᱢᱟᱥᱴᱟᱨ ᱠᱮᱱᱴᱤᱱ ᱟᱨ ᱵᱟᱝ ᱠᱚᱝᱜᱨᱮᱥ ᱵᱷᱚᱵᱚᱱ, ᱚᱸᱰᱮᱱᱟᱜ ᱦᱩᱭᱩᱜ ᱠᱟᱱ ᱛᱟᱵᱚ ᱟᱵᱚᱣᱟᱜ ᱞᱳᱠᱮᱥᱚᱱ᱾ ᱚᱱᱟ ᱞᱳᱠᱮᱥᱚᱱ ᱨᱮ ᱥᱟᱱᱟᱢ ᱥᱮᱴᱮᱨ ᱠᱟᱛᱮ ᱛᱮᱦᱮᱧ ᱚᱱᱟ ᱨᱟᱡᱽᱵᱷᱚᱵᱚᱱ ᱨᱟᱡᱽᱜᱟᱲ ᱨᱮ ᱚᱱᱟ ᱢᱤᱪᱷᱤᱞ ᱨᱮ ᱥᱮᱞᱮᱫᱚᱜ ᱛᱟᱵᱚᱱ ᱯᱮ᱾ ᱛᱮᱦᱮᱧ ᱧᱮᱞ ᱯᱮ, ᱥᱟᱱᱟᱢ ᱟᱹᱫᱤᱵᱟᱹᱥᱤ ᱦᱚᱲ ᱛᱮᱦᱮᱧ ᱟᱯᱮ ᱪᱤᱨᱜᱟᱹᱞᱚᱜ ᱛᱟᱵᱚᱱ ᱯᱮ ᱟᱨ ᱚᱱᱟ ᱢᱤᱪᱷᱤᱞ ᱢᱤᱫᱩᱱ ᱨᱮ ᱥᱮᱴᱮᱨᱚᱜ ᱛᱟᱵᱚᱱ ᱯᱮ᱾ ᱦᱟᱥᱟ ᱵᱷᱟᱥᱟ ᱡᱟᱹᱛᱤ ᱫᱷᱚᱨᱚᱢ ᱤᱫᱤ ᱠᱟᱛᱮ ᱛᱮᱦᱮᱧ ᱟᱵᱚᱣᱟᱜ ᱥᱚᱢᱟᱡᱽ ᱱᱟᱹᱭ ᱱᱟᱞᱟ ᱵᱟᱱ ᱫᱟᱜ ᱛᱮ ᱞᱤᱸᱜᱤᱱ ᱞᱟᱹᱜᱤᱫ ᱛᱮᱦᱮᱧ ᱟᱵᱚᱣᱟᱜ ᱥᱚᱢᱟᱡᱽ ᱵᱚᱱ ᱧᱮᱞᱟ, ᱟᱵᱚ ᱫᱚ ᱟᱹᱫᱤᱵᱟᱹᱥᱤ ᱥᱚᱢᱟᱡᱽ ᱠᱟᱱᱟ ᱵᱚᱱ, ᱥᱤᱨᱤᱡᱽ ᱥᱚᱢᱟᱡᱽ ᱠᱟᱱᱟ ᱵᱚᱱ, ᱥᱤᱨᱤᱡᱽ ᱵᱚᱸᱜᱟ ᱥᱚᱢᱟᱡᱽ ᱠᱟᱱᱟ ᱵᱚᱱ᱾ ᱛᱮᱦᱮᱧ ᱟᱵᱚ ᱵᱚᱱ ᱧᱮᱞᱟ ᱯᱩᱭᱞᱩ ᱟᱵᱚᱣᱟᱜ ᱥᱚᱢᱟᱡᱽ ᱨᱮ ᱪᱮᱫ ᱪᱮᱫ ᱟᱹᱱᱟᱹᱨᱤ ᱢᱮᱱᱟᱜᱼᱟ᱾ ᱛᱚᱵᱮ ᱱᱚᱣᱟ ᱟᱹᱱᱟᱹᱨᱤ ᱟᱫᱷᱟᱨ ᱛᱮ ᱛᱮᱦᱮᱧ ᱟᱵᱚ ᱵᱟᱲᱟᱭ ᱛᱮ ᱦᱩᱭ ᱟᱵᱚᱱᱟ, ᱱᱚᱣᱟ ᱟᱹᱱᱟᱹᱨᱤ ᱫᱚ ᱟᱵᱚᱣᱟᱜ ᱪᱮᱫ ᱠᱟᱱᱟ᱾ ᱛᱮᱦᱮᱧ ᱢᱮᱱ ᱞᱮᱠᱷᱟᱱ ᱢᱟᱹᱡᱷᱤ ᱯᱟᱨᱜᱟᱱᱟ ᱵᱮᱵᱚᱥᱛᱷᱟ ᱟᱵᱚᱣᱟᱜ ᱢᱮᱱᱟᱜᱼᱟ᱾ ᱛᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱚᱠᱟ ᱠᱤ ᱥᱟᱢᱵᱤᱫᱷᱟᱱᱤᱠ ᱵᱮᱵᱚᱥᱛᱷᱟ ᱟᱹᱭᱤᱱ ᱢᱮᱱᱟᱜ ᱛᱟᱵᱚᱱᱟ, ᱚᱱᱟ ᱫᱚ ᱦᱩᱭᱩᱜ ᱠᱟᱱᱟ ᱯᱮᱥᱟ ᱟᱹᱭᱤᱱ᱾ ᱯᱮᱥᱟ ᱟᱹᱭᱤᱱ ᱟᱫᱷᱟᱨ ᱛᱮᱜᱮ ᱟᱵᱚᱣᱟᱜ ᱥᱚᱢᱟᱡᱽ ᱥᱩᱫᱷᱟᱹᱨᱚᱜᱼᱟ, ᱟᱵᱚᱣᱟᱜ ᱥᱚᱢᱟᱡᱽ ᱞᱟᱹᱭ ᱞᱟᱠᱪᱟᱨ ᱥᱟᱱᱟᱢ ᱞᱮᱠᱟᱱᱟᱜ ᱫᱷᱚᱨᱚᱢ ᱵᱟᱧᱪᱟᱜᱼᱟ᱾ ᱟᱨ ᱛᱮᱦᱮᱧ ᱟᱵᱚ ᱚᱠᱟ ᱵᱚᱱ ᱢᱮᱱᱮᱜᱼᱟ, ᱦᱟᱥᱟ ᱵᱟᱧᱪᱟᱜᱼᱟ, ᱵᱷᱟᱥᱟ ᱵᱟᱧᱪᱟᱜᱼᱟ ᱟᱨ ᱡᱟᱹᱛᱤ ᱫᱷᱚᱨᱚᱢ ᱦᱚᱸ ᱵᱟᱧᱪᱟᱜᱼᱟ᱾ ᱛᱮᱦᱮᱧ ᱵᱚᱱ ᱧᱮᱞᱟ, ᱱᱩᱭ ᱥᱚᱨᱠᱟᱨ ᱚᱠᱚᱭ ᱥᱚᱨᱠᱟᱨ ᱯᱟᱹᱛᱭᱟᱹᱣ ᱠᱟᱛᱮ ᱛᱮᱦᱮᱧ ᱟᱵᱚ ᱵᱷᱳᱴ ᱮᱢ ᱠᱟᱛᱮ ᱵᱚᱱ ᱫᱟᱲᱮ ᱦᱚᱪᱚ ᱟᱠᱟᱫᱮᱭᱟ, ᱛᱮᱦᱮᱧ ᱱᱩᱭ ᱥᱚᱨᱠᱟᱨ ᱜᱮ ᱟᱵᱚ ᱟᱹᱫᱤᱵᱟᱹᱥᱤ ᱢᱩᱪᱟᱹᱫ ᱞᱟᱹᱜᱤᱫ ᱮ ᱫᱩᱲᱩᱵ ᱟᱠᱟᱱᱟ᱾ ᱛᱮᱦᱮᱧ ᱟᱵᱚ ᱠᱚᱨᱮᱱ MLA, MP ᱠᱚᱜᱮ ᱚᱠᱚᱭ ᱵᱷᱳᱴ ᱮᱢ ᱠᱟᱛᱮ ᱛᱮᱦᱮᱧ ᱥᱚᱝᱵᱤᱫᱷᱟᱱ ᱛᱮ ᱵᱤᱫᱷᱟᱱ ᱥᱚᱵᱷᱟ ᱛᱮᱵᱚᱱ ᱵᱷᱮᱡᱟ ᱟᱠᱟᱫ ᱠᱚᱣᱟ, ᱩᱱᱠᱩ ᱜᱮ ᱛᱮᱦᱮᱧ ᱢᱮᱱ ᱞᱮᱠᱷᱟᱱ ᱳᱰᱤᱥᱟ ᱨᱮᱱᱟᱜ ᱡᱟᱦᱟᱸ ᱛᱤᱱᱟᱹᱝ ᱜᱮ ᱢᱮᱱᱟᱜᱼᱟ ᱥᱤᱰᱩᱞ ᱰᱤᱥᱴᱨᱤᱠᱴ, ᱚᱱᱟ ᱥᱤᱰᱩᱞ ᱰᱤᱥᱴᱨᱤᱠᱴ ᱨᱮᱱᱟᱜ ᱡᱟᱦᱟᱸ ᱢᱮᱱᱟᱜ ᱛᱟᱵᱚᱱᱟ ᱟᱵᱚᱣᱟᱜ ᱦᱟᱥᱟ ᱵᱷᱟᱥᱟ ᱵᱟᱧᱪᱟᱣ ᱨᱮᱱᱟᱜ ᱵᱮᱵᱚᱥᱛᱟ, ᱚᱱᱟ ᱵᱮᱵᱚᱥᱛᱟ ᱜᱮᱠᱚ ᱨᱟᱹᱯᱩᱫ ᱞᱟᱹᱜᱤᱫ ᱛᱮ ᱛᱮᱦᱮᱧ ᱠᱚ ᱪᱷᱩᱴᱟᱹᱣ ᱟᱠᱟᱱᱟ᱾ ᱚᱠᱟ ᱛᱮᱦᱮᱧ ᱵᱚᱱ ᱢᱮᱱᱮᱜᱼᱟ, ᱨᱮᱜᱩᱞᱮᱥᱚᱱ 2 1956 ᱦᱟᱥᱟ ᱵᱟᱧᱪᱟᱣ ᱨᱮᱱᱟᱜ ᱟᱹᱱᱟᱹᱨᱤ ᱢᱮᱱᱟᱜ ᱛᱟᱵᱚᱱᱟ᱾ ᱛᱮᱦᱮᱧ ᱟᱵᱚᱣᱟᱜ ᱦᱟᱥᱟ ᱡᱩᱫᱤ ᱵᱚᱱ ᱟᱹᱠᱷᱨᱤᱧᱟ, ᱠᱤᱨᱤᱧᱟᱵᱚᱱ, ᱮᱱᱠᱷᱟᱱ ᱫᱚ ᱟᱵᱚ ᱠᱚᱞᱮᱠᱴᱚᱨ ᱴᱷᱮᱱ ᱯᱟᱨᱢᱤᱥᱚᱱ ᱮᱯᱞᱟᱭ ᱦᱩᱭ ᱟᱵᱚᱱᱟ᱾ ᱛᱮᱦᱮᱧ ᱟᱵᱚᱣᱟᱜ ᱦᱟᱥᱟ ᱟᱹᱠᱷᱨᱤᱧ ᱞᱟᱹᱜᱤᱫ ᱛᱮ ᱫᱤᱠᱩ ᱯᱩᱥᱤ ᱠᱚᱠᱚ ᱞᱚᱲᱚᱫᱚᱜ ᱠᱟᱱᱟ᱾ ᱛᱮᱦᱮᱧ ᱫᱤᱠᱩ ᱯᱩᱥᱤ ᱴᱷᱮᱱ 1956 ᱚᱠᱟ ᱨᱮᱜᱩᱞᱮᱥᱚᱱ 2 ᱢᱮᱱᱮᱜᱼᱟ, ᱚᱱᱟ ᱫᱚ ᱟᱵᱚᱣᱟᱜ ᱦᱟᱥᱟ ᱫᱤᱠᱩ ᱯᱩᱥᱤ ᱟᱨ ᱵᱟᱝ ᱟᱵᱚ ᱚᱬᱚ ᱟᱹᱫᱤᱵᱟᱹᱥᱤ, ᱚᱱᱟ ᱫᱚ ᱛᱤᱥ ᱨᱮᱦᱚᱸ ᱵᱟᱠᱚ ᱠᱤᱨᱤᱧ ᱫᱟᱲᱮᱭᱟᱜᱼᱟ᱾ ᱢᱮᱱᱠᱷᱟᱱ ᱛᱮᱦᱮᱧ ᱟᱵᱚ ᱚᱠᱚᱭ ᱵᱚᱱ ᱢᱮᱱᱮᱜᱼᱟ TAC member ᱵᱟ ᱟᱵᱚᱨᱮᱱ MLA, MP, ᱛᱮᱦᱮᱧ ᱩᱱᱠᱩᱣᱟᱜ ᱟᱵᱚᱣᱟᱜ ᱦᱟᱥᱟ ᱡᱚᱢᱤ ᱟᱹᱠᱷᱨᱤᱧ ᱞᱟᱹᱜᱤᱫ ᱛᱮ ᱢᱤᱫᱴᱟᱝ ᱨᱮᱡᱩᱞᱮᱥᱚᱱ ᱯᱟᱥ ᱠᱟᱛᱮ ᱨᱟᱥᱴᱨᱚᱯᱚᱛᱤ ᱴᱷᱮᱱ ᱠᱚ ᱵᱷᱮᱡᱟ ᱟᱠᱟᱜᱼᱟ ᱡᱮ ᱟᱹᱫᱤᱵᱟᱹᱥᱤᱭᱟᱜ ᱦᱟᱥᱟ ᱠᱤᱨᱤᱧ ᱟᱹᱠᱷᱨᱤᱧ ᱫᱟᱲᱮᱭᱟᱜ ᱢᱟᱠᱚ᱾ ᱟᱠᱚ ᱵᱟᱝ ᱠᱚ ᱠᱩᱲᱟᱹᱜ ᱠᱟᱱᱟ᱾ ᱛᱮᱦᱮᱧ ᱜᱤᱫᱽᱨᱟᱹ ᱯᱟᱲᱦᱟᱣ ᱞᱟᱹᱜᱤᱫ ᱛᱮ ᱦᱟᱥᱟ ᱠᱚ ᱟᱹᱠᱷᱨᱤᱧ ᱞᱮᱱᱟ, ᱜᱤᱫᱽᱨᱟᱹ ᱠᱚ ᱯᱟᱲᱦᱟᱣ ᱦᱚᱪᱚ ᱠᱚᱣᱟ, ᱟᱨ ᱟᱠᱚ ᱦᱟᱥᱟ ᱠᱚ ᱟᱹᱠᱷᱨᱤᱧ ᱞᱮᱱᱟ, ᱞᱳᱱ ᱠᱚ ᱧᱟᱢ ᱫᱟᱲᱮᱭᱟᱜᱼᱟ, ᱟᱨ ᱞᱳᱱ ᱠᱚ ᱧᱟᱢ ᱞᱮᱱᱟ, ᱚᱲᱟᱜ ᱫᱩᱣᱟᱹᱨ ᱠᱚ ᱵᱮᱱᱟᱣ ᱫᱟᱲᱮᱭᱟᱜᱼᱟ᱾ ᱛᱮᱦᱮᱧ ᱱᱚᱣᱟ ᱞᱮᱠᱟᱱ ᱞᱟᱡᱟᱣ ᱯᱟᱠᱟᱲ ᱠᱟᱛᱷᱟ ᱫᱚ ᱵᱟᱹᱪᱩᱜ ᱟᱱᱟ᱾ ᱛᱮᱦᱮᱧ ᱩᱱᱠᱩ ᱜᱮ ᱟᱵᱚᱣᱟᱜ ᱟᱹᱱᱟᱹᱨᱤ ᱚᱠᱟ ᱢᱮᱱᱟᱜᱼᱟ ᱨᱮᱜᱩᱞᱮᱥᱚᱱ 2, ᱚᱱᱟ ᱨᱟᱹᱯᱩᱫ ᱞᱟᱹᱜᱤᱫ ᱠᱚ ᱪᱷᱩᱴᱟᱹᱣ ᱟᱠᱟᱱᱟ᱾ ᱮᱵᱚᱝ ᱱᱩᱠᱩ MLA, MP ᱠᱚᱜᱮ ᱛᱮᱦᱮᱧ ᱟᱵᱚᱣᱟᱜ ᱵᱤᱨᱳᱫᱷ ᱨᱮ ᱪᱟᱞᱟᱣ ᱠᱟᱛᱮ ᱡᱚᱞ ᱡᱚᱝᱜᱚᱞ ᱡᱚᱢᱤᱱ ᱠᱷᱚᱱ ᱩᱪᱪᱷᱮᱫ ᱵᱚᱱ ᱞᱟᱹᱜᱤᱫ ᱦᱚᱸᱠᱚ ᱪᱷᱩᱴᱟᱹᱣ ᱟᱠᱟᱱᱟ᱾ ᱛᱮᱦᱮᱧ ᱢᱮᱱ ᱞᱮᱠᱷᱟᱱ ᱯᱷᱚᱨᱮᱥᱴ ᱠᱚᱱᱡᱟᱨᱵᱷᱮᱥᱚᱱ ᱟᱢᱮᱱᱰᱢᱮᱱᱴ ᱮᱠᱴ 2023 ᱯᱟᱥ ᱠᱟᱛᱮ ᱠᱚ ᱵᱷᱮᱡᱟ ᱟᱠᱟᱜᱼᱟ᱾ ᱛᱚ ᱚᱱᱟ ᱦᱚᱸᱠᱚ ᱠᱷᱚᱡᱚᱜ ᱠᱟᱱᱟ ᱡᱮ ᱟᱹᱫᱤᱵᱟᱹᱥᱤ ᱛᱮᱦᱮᱧ ᱡᱟᱦᱟᱸ ᱛᱤᱱᱟᱹᱝ ᱜᱮ ᱦᱟᱥᱟ ᱠᱚ ᱫᱚᱠᱷᱚᱞ ᱟᱠᱟᱫ, ᱚᱠᱟ ᱯᱷᱚᱨᱮᱥᱴ ᱨᱤᱡᱟᱨᱵᱷ ᱨᱮ ᱢᱮᱱᱟᱜ ᱠᱚᱣᱟ, ᱚᱱᱟ ᱯᱷᱚᱨᱮᱥᱴ ᱨᱤᱡᱟᱨᱵᱷ ᱠᱷᱚᱱ ᱦᱚᱸᱠᱚ ᱩᱪᱪᱷᱮᱫ ᱠᱚ ᱞᱟᱹᱜᱤᱫ᱾ ᱚᱠᱟ ᱵᱚᱱ ᱢᱮᱱᱮᱜᱼᱟ ᱟᱵᱚᱣᱟᱜ ᱦᱟᱥᱟ ᱛᱮᱦᱮᱧ ᱫᱷᱟᱹᱵᱤᱡ ᱛᱮ ᱥᱟᱭ ᱥᱟᱭ ᱵᱚᱪᱷᱚᱨ ᱦᱩᱭᱮᱱ ᱜᱮᱭᱟ, ᱟᱵᱚ ᱦᱟᱥᱟ ᱛᱮᱦᱮᱧ ᱫᱷᱟᱹᱵᱤᱡ ᱛᱮᱦᱚᱸ ᱥᱚᱨᱠᱟᱨ ᱵᱟᱭ ᱴᱤᱠᱚᱴ ᱫᱟᱲᱮ ᱟᱠᱟᱣᱟᱫ ᱵᱚᱱᱟ᱾ ᱡᱟᱦᱟᱸ ᱛᱤᱱᱟᱹᱝ ᱦᱟᱥᱟ ᱢᱮᱱᱟᱜᱼᱟ, ᱚᱱᱟ ᱦᱟᱥᱟ ᱛᱮᱦᱮᱧ ᱚᱱᱠᱟᱱ ᱤᱰᱠᱳ ᱠᱳᱢᱯᱟᱱᱤ ᱴᱷᱮᱱ ᱠᱷᱚᱱ ᱮᱦᱚᱵ ᱠᱟᱛᱮ ᱟᱭᱢᱟ ᱠᱳᱢᱯᱟᱱᱤ ᱱᱚᱰᱮ ᱟᱹᱫᱤᱵᱟᱹᱥᱤᱭᱟᱜ ᱡᱟᱭᱜᱟ ᱫᱚᱠᱷᱚᱞ ᱞᱟᱹᱜᱤᱫ ᱮᱵᱚᱝ ᱠᱳᱢᱯᱟᱱᱤ ᱵᱮᱱᱟᱣ ᱞᱟᱹᱜᱤᱫ ᱠᱚ ᱡᱳᱡᱚᱱᱟ ᱟᱠᱟᱜᱼᱟ᱾ ᱛᱮᱦᱮᱧ ᱜᱚᱴᱟ ᱯᱟᱠᱟᱲ ᱜᱮ ᱧᱮᱞᱚᱜ ᱠᱟᱱᱟ, ᱟᱹᱫᱤᱵᱟᱹᱥᱤᱭᱟᱜ ᱡᱳᱡᱚᱱᱟ ᱧᱩᱛᱩᱢ ᱛᱮ ᱛᱮᱦᱮᱧ ᱠᱚ ᱩᱪᱪᱷᱮᱫᱮᱫ ᱵᱚᱱᱟ ᱦᱟᱡᱟᱨ ᱦᱟᱡᱟᱨ ᱟᱹᱫᱤᱵᱟᱹᱥᱤ, ᱮᱵᱚᱝ ᱛᱮᱦᱮᱧ ᱚᱲᱟᱜ ᱫᱩᱣᱟᱹᱨ ᱵᱟᱹᱜᱤ ᱠᱟᱛᱮ ᱛᱮᱦᱮᱧ ᱨᱳᱰ ᱨᱟᱥᱛᱟ ᱛᱮᱦᱮᱧ ᱠᱚ ᱫᱩᱲᱩᱵ ᱟᱠᱟᱱᱟ ᱟᱵᱚᱨᱮᱱ ᱟᱹᱫᱤᱵᱟᱹᱥᱤ᱾ ᱛᱮᱦᱮᱧ ᱱᱩᱭ ᱥᱚᱨᱠᱟᱨ ᱦᱚᱸ ᱪᱤᱱᱦᱟᱹᱣ ᱮᱵᱚᱱ᱾ ᱛᱮᱦᱮᱧ ᱚᱠᱚᱭᱟᱜ ᱥᱚᱨᱠᱟᱨᱟᱜ, ᱚᱠᱚᱭ MLA, MP ᱟᱜ ᱠᱟᱛᱷᱟ ᱛᱮ ᱵᱟᱝ ᱥᱮᱱ ᱠᱟᱛᱮ ᱛᱮᱦᱮᱧ ᱫᱮᱞᱟ ᱵᱚᱱ ᱯᱟᱸᱡᱟᱭᱮᱭᱟ ᱵᱷᱚᱸᱡᱽᱠᱩᱞ ᱯᱚᱸᱰᱩᱨᱟᱢ ᱦᱮᱢᱵᱨᱚᱢ ᱟᱨ ᱮᱰᱵᱷᱳᱠᱮᱴ ᱵᱩᱫᱷᱣᱟ ᱡᱚᱡᱚ᱾ ᱛᱮᱦᱮᱧ ᱩᱱᱠᱤᱱᱟᱜ ᱟᱹᱭᱩᱨ ᱥᱩᱛᱩᱜ ᱛᱮ ᱛᱮᱦᱮᱧ ᱟᱵᱚᱣᱟᱜ ᱦᱚᱠ ᱚᱫᱷᱤᱠᱟᱨ ᱧᱟᱢ ᱞᱟᱹᱜᱤᱫ ᱛᱮ ᱛᱮᱦᱮᱧ ᱨᱟᱡᱽᱜᱟᱲ ᱵᱷᱩᱵᱽᱱᱮᱥᱚᱨ ᱨᱮ ᱵᱟ ᱟᱵᱚᱭᱤᱡ ᱚᱠᱚᱭ ᱵᱚᱱ ᱢᱮᱛᱟ ᱠᱤᱱ ᱠᱟᱱᱟ ᱢᱟᱹᱞᱤᱠ, ᱨᱟᱡᱽᱡᱚᱯᱟᱞ ᱴᱷᱮᱱ ᱟᱵᱚ ᱛᱮᱦᱮᱧ ᱫᱟᱹᱵᱤ ᱥᱟᱠᱟᱢ ᱵᱚᱱ ᱮᱢᱟ᱾ ᱚᱠᱟ ᱢᱮᱱᱟᱜ ᱛᱟᱞᱮᱭᱟ ᱟᱹᱱᱟᱹᱨᱤ ᱯᱮᱥᱟ ᱟᱹᱭᱤᱱ, ᱚᱱᱟ ᱯᱮᱥᱟ ᱟᱹᱱᱟᱹᱨᱤ ᱛᱩᱨᱚᱱᱛ ᱟᱞᱮᱭᱟᱜ ᱠᱟᱨᱡᱚᱠᱟᱨᱤ ᱵᱮ ᱳᱰᱤᱥᱟ ᱨᱮ ᱛᱮᱦᱮᱧ ᱯᱮᱥᱟ ᱟᱹᱭᱤᱱ 1996 ᱰᱤᱥᱮᱢᱵᱚᱨ 24 ᱛᱟᱹᱨᱤᱠᱷ ᱨᱮ ᱯᱟᱥ ᱟᱠᱟᱱᱟ᱾ ᱫᱤᱨᱜᱷᱚ 27 ᱵᱚᱨᱥᱚ ᱯᱚᱨᱮ ᱛᱮᱦᱮᱧ ᱦᱚᱸ ᱳᱰᱤᱥᱟ ᱥᱚᱨᱠᱟᱨ ᱱᱚᱣᱟ ᱨᱮᱱᱟᱜ ᱨᱩᱞ ᱯᱷᱨᱮᱢ ᱵᱟᱭ ᱵᱮᱱᱟᱣ ᱫᱟᱲᱮ ᱟᱠᱟᱣᱫᱼᱟ ᱥᱮ ᱵᱟᱭ ᱠᱟᱨᱡᱚᱠᱟᱨᱤ ᱫᱟᱲᱮ ᱟᱠᱟᱣᱫᱼᱟ᱾ ᱱᱚᱣᱟ ᱠᱷᱚᱱ ᱫᱩᱠ ᱟᱨ ᱢᱮᱱᱟᱜᱼᱟ? ᱱᱚᱣᱟ ᱠᱷᱚᱱ ᱫᱩᱠ ᱟᱨ ᱪᱮᱫ ᱢᱮᱱᱟᱜᱼᱟ? ᱛᱮᱦᱮᱧ ᱟᱵᱚ ᱱᱩᱭ ᱟᱹᱫᱤᱵᱟᱹᱥᱤ ᱡᱚᱛᱚ ᱢᱩᱪᱟᱹᱫ ᱠᱚ ᱞᱟᱹᱜᱤᱫ ᱛᱮ ᱱᱩᱭ ᱥᱚᱨᱠᱟᱨ ᱛᱮᱦᱮᱧ ᱵᱤᱵᱷᱤᱱᱱᱚ ᱯᱨᱚᱠᱟᱨ ᱡᱳᱡᱚᱱᱟᱭ ᱟᱹᱜᱩ ᱟᱠᱟᱫᱼᱟ᱾ ᱛᱮᱦᱮᱧ ᱟᱹᱛᱩ ᱨᱮ ᱥᱟᱡᱟᱣ ᱟᱠᱟᱫ ᱠᱚᱣᱟᱭ ᱟᱵᱚ ᱥᱚᱢᱟᱡᱽ ᱨᱮᱱᱟᱜ ᱵᱮᱵᱚᱥᱛᱷᱟ ᱵᱤᱨᱩᱫᱷ ᱨᱮ ᱞᱟᱹᱲᱦᱟᱹᱭ ᱦᱚᱪᱚ ᱠᱚ ᱞᱟᱹᱜᱤᱫ ᱛᱮ ᱛᱮᱦᱮᱧ ᱟᱹᱛᱩ ᱫᱤᱥᱚᱢ ᱨᱮ ᱛᱤᱸᱜᱩ ᱟᱠᱟᱫ ᱠᱚᱣᱟᱭ ᱢᱤᱥᱚᱱ ᱥᱚᱠᱛᱤ, ᱢᱤᱥᱚᱱ ᱱᱟᱨᱤ ᱥᱚᱠᱛᱤ, ᱚᱠᱟ ᱵᱚᱱ ᱢᱮᱛᱟᱜ ᱠᱟᱱ SHG group. ᱛᱮᱦᱮᱧ ᱟᱵᱚᱣᱟᱜ ᱴᱟᱠᱟ ᱛᱮᱜᱮ, ᱚᱠᱟ ᱵᱚᱱ ᱢᱮᱛᱟᱜ ᱠᱟᱱ ᱟᱵᱚᱣᱟᱜ ᱴᱟᱠᱟ ᱛᱮᱜᱮ ᱛᱮᱦᱮᱧ ᱟᱵᱚᱭ ᱪᱷᱚᱞ ᱵᱷᱮᱞᱮᱫ ᱵᱚᱱᱟ᱾ ᱛᱮᱦᱮᱧ ᱚᱱᱟ ᱟᱫᱷᱟᱨ ᱛᱮᱜᱮ ᱛᱮᱦᱮᱧ ᱱᱩᱠᱩ ᱱᱟᱨᱤ ᱢᱤᱥᱚᱱ ᱥᱚᱠᱛᱤ ᱛᱮᱦᱮᱧ ᱮ ᱞᱳᱱ ᱮᱢᱟ ᱠᱚ ᱠᱟᱱᱟ, ᱮᱵᱚᱝ ᱚᱱᱟ ᱫᱚ ᱢᱮᱱᱮᱫᱼᱟ ᱠᱟᱛᱷᱟᱱ ᱟᱠᱚᱣᱟᱜ ᱰᱮᱵᱷᱞᱚᱯᱢᱮᱱᱴ ᱤᱧ ᱠᱟᱹᱢᱤᱭᱮᱫᱼᱟ᱾ ᱵᱟᱝᱟ, ᱛᱮᱦᱮᱧ ᱟᱵᱚ ᱟᱭᱳ ᱠᱚᱦᱚᱸ ᱩᱭᱦᱟᱹᱨ ᱯᱮ, ᱛᱮᱦᱮᱧ ᱟᱵᱚ ᱢᱤᱥᱚᱱ ᱥᱚᱠᱛᱤ ᱨᱮ ᱡᱟᱦᱟᱸ SHG group ᱨᱮ ᱢᱮᱱᱟᱜ ᱵᱚᱱ ᱛᱟᱵᱚᱱᱟ, ᱩᱱᱠᱩ ᱠᱚᱦᱚᱸ ᱧᱮᱞ ᱯᱮ, ᱛᱤᱱᱟᱹᱝ ᱴᱟᱠᱟ ᱥᱩᱫᱷᱚ ᱛᱮ ᱞᱳᱱ ᱯᱮ ᱟᱹᱜᱩᱭᱮᱫᱼᱟ ᱟᱨ ᱛᱤᱱᱟᱹᱝ ᱴᱟᱠᱟ ᱥᱩᱫᱷᱚ ᱛᱮ ᱞᱳᱱ ᱯᱮ ᱦᱟᱞᱟᱭᱮᱫᱼᱟ᱾ ᱱᱚᱣᱟ ᱢᱤᱫᱴᱟᱝ ᱛᱚᱨᱡᱚᱢᱟ ᱠᱟᱛᱮ ᱟᱯᱮ ᱛᱩᱞᱟᱹ ᱡᱚᱠᱷᱟ ᱠᱟᱛᱮ ᱩᱭᱦᱟᱹᱨ ᱯᱮ, ᱛᱮᱦᱮᱧ ᱱᱚᱣᱟ ᱟᱵᱚ ᱥᱚᱢᱟᱡᱽ ᱪᱮᱫ ᱠᱷᱟᱹᱛᱤᱨ ᱛᱮ ᱛᱮᱦᱮᱧ ᱢᱤᱥᱚᱱ ᱥᱚᱠᱛᱤ ᱵᱮᱱᱟᱣ ᱟᱠᱟᱫᱼᱟᱭ? ᱟᱹᱫᱤᱵᱟᱹᱥᱤ ᱥᱚᱢᱟᱡᱽ ᱨᱮ ᱛᱮᱦᱮᱧ ᱟᱵᱚ ᱵᱤᱥᱨᱩᱝᱠᱷᱚᱞᱟᱭ ᱵᱮᱱᱟᱣᱟ, ᱚᱲᱟᱜ ᱚᱲᱟᱜ ᱵᱷᱤᱛᱤᱨ ᱨᱮ ᱛᱟᱯᱟᱢ ᱠᱷᱟᱹᱯᱟᱹᱨᱤ ᱵᱮᱱᱟᱣ ᱞᱟᱹᱜᱤᱫ ᱮ, ᱛᱤᱨᱤ ᱯᱩᱨᱩᱥ ᱵᱷᱤᱛᱤᱨ ᱨᱮ ᱵᱷᱮᱜᱮᱫ ᱮ ᱵᱮᱱᱟᱣ ᱞᱟᱹᱜᱤᱫ ᱛᱮᱦᱮᱧ ᱚᱱᱟ ᱠᱷᱟᱹᱛᱤᱨ ᱛᱮ ᱟᱵᱚ ᱛᱮᱦᱮᱧ ᱱᱚᱣᱟ ᱢᱤᱥᱚᱱ ᱥᱚᱠᱛᱤ ᱵᱮᱱᱟᱣ ᱟᱠᱟᱫᱼᱟᱭ᱾ ᱛᱮᱦᱮᱧ ᱵᱚᱱ ᱩᱭᱦᱟᱹᱨ ᱢᱟ, ᱛᱮᱦᱮᱧ ᱚᱠᱟ ᱵᱚᱱ ᱢᱮᱱᱮᱜᱼᱟ ᱥᱚᱨᱠᱟᱨ, ᱢᱚ ᱥᱚᱨᱠᱟᱨᱮ ᱵᱮᱱᱟᱣ ᱠᱮᱜᱼᱟ, ᱢᱚ ᱥᱚᱨᱠᱟᱨᱮ ᱵᱮᱱᱟᱣ ᱠᱮᱜᱼᱟ, ᱢᱚ ᱢᱤᱥᱚᱱ ᱥᱚᱠᱛᱤ ᱵᱮᱱᱟᱣ ᱠᱮᱜᱼᱟ, ᱱᱟᱨᱤ ᱢᱤᱥᱚᱱ ᱥᱚᱠᱛᱤ ᱵᱮᱱᱟᱣ ᱠᱮᱜᱼᱟ᱾ ᱛᱮᱦᱮᱧ ᱢᱚ ᱥᱚᱨᱠᱟᱨ ᱫᱚ ᱵᱟᱭ ᱵᱮᱱᱟᱣᱮᱜᱼᱟ, ᱢᱚ ᱥᱚᱨᱠᱟᱨ ᱵᱟᱵᱚᱫ ᱛᱮ ᱢᱚ ᱦᱟᱛᱚᱢᱮ ᱵᱮᱱᱟᱣᱮᱫ ᱠᱚᱣᱟ᱾ ᱛᱮᱦᱮᱧ ᱢᱚ ᱦᱟᱛᱚᱢ ᱛᱮᱠᱚ ᱩᱭᱦᱟᱹᱨ ᱯᱮ᱾ ᱛᱮᱦᱮᱧ ᱥᱚᱡᱷᱮ ᱥᱚᱡᱷᱮ ᱫᱚ ᱵᱟᱹᱧ ᱞᱟᱹᱭᱮᱜᱼᱟ, ᱢᱚ ᱦᱟᱛᱚᱢ ᱩᱭᱦᱟᱹᱨ ᱯᱮ᱾ ᱛᱮᱦᱮᱧ ᱟᱹᱫᱤᱵᱟᱹᱥᱤ ᱵᱷᱤᱛᱤᱨ ᱨᱮ ᱥᱟᱢᱤᱞ ᱠᱚ ᱞᱟᱹᱜᱤᱫ ᱛᱮ, ᱟᱵᱚ ᱟᱵᱚ ᱵᱷᱤᱛᱤᱨ ᱨᱮ ᱞᱟᱹᱲᱦᱟᱹᱭ ᱵᱮᱱᱟᱣ ᱞᱟᱹᱜᱤᱫ ᱛᱮ, ᱛᱮᱦᱮᱧ ᱢᱚ ᱦᱟᱛᱚᱢ ᱟᱹᱫᱤᱵᱟᱹᱥᱤ ᱜᱩᱥᱴᱤ ᱨᱮ ᱥᱟᱢᱤᱞ ᱠᱚ ᱞᱟᱹᱜᱤᱫ ᱛᱮ ᱛᱮᱦᱮᱧ ᱠᱚᱞᱮᱠᱴᱚᱨ ᱴᱷᱮᱱ ᱠᱷᱚᱱ ᱪᱤᱴᱷᱤ ᱠᱟᱣᱫᱮᱭᱟᱭ᱾ ᱮᱵᱚᱝ ᱠᱚᱞᱮᱠᱴᱚᱨ ᱛᱮᱦᱮᱧ ᱡᱷᱚᱛᱚ ᱛᱚᱦᱥᱤᱞᱫᱟᱨ ᱮ ᱪᱤᱴᱷᱤ ᱟᱠᱟᱫ ᱠᱚᱣᱟ ᱡᱮ ᱟᱯᱮ ᱨᱤᱯᱳᱨᱴ ᱛᱤᱱᱟᱹᱝ ᱫᱤᱱ ᱵᱷᱤᱛᱤᱨ ᱨᱮ ᱤᱢᱟᱹᱧ ᱯᱮ᱾ ᱛᱮᱦᱮᱧ ᱴᱷᱤᱠᱟᱹᱭ ᱯᱮ, ᱛᱮᱦᱮᱧ ᱱᱩᱠᱩ ᱦᱟᱛᱚᱢ ᱛᱮᱠᱚ ᱢᱮᱱᱟᱜ ᱠᱚᱣᱟ, ᱟᱵᱚ ᱚᱠᱟᱨᱮ ᱢᱮᱱᱟᱜ ᱵᱚᱱᱟ ᱚᱱᱟ ᱮᱨᱤᱭᱟ ᱨᱮᱜᱮ ᱢᱮᱱᱟᱜ ᱠᱚᱣᱟ᱾ ᱛᱮᱦᱮᱧ ᱩᱱᱠᱩ ᱫᱚ ᱟᱵᱚᱣᱟᱜ ᱦᱟᱥᱟ ᱡᱚᱢᱤ ᱤᱫᱤ ᱠᱟᱛᱮ ᱜᱮ ᱛᱮᱦᱮᱧ ᱠᱚ ᱱᱚᱣᱟ ᱮᱨᱤᱭᱟ ᱨᱮ ᱢᱮᱱᱟᱜ ᱠᱚᱣᱟ᱾ ᱛᱮᱦᱮᱧ ᱵᱚᱱ ᱩᱭᱦᱟᱹᱨ ᱢᱟ, ᱛᱮᱦᱮᱧ ᱩᱱᱠᱩ ᱪᱮᱫᱟᱜ ᱟᱹᱫᱤᱵᱟᱹᱥᱤ ᱵᱷᱤᱛᱤᱨ ᱛᱮ ᱤᱫᱤ ᱠᱚ ᱞᱟᱹᱜᱤᱫ ᱮ? ᱛᱮᱦᱮᱧ ᱩᱱᱠᱩᱣᱟᱜ ᱦᱟᱥᱟ ᱡᱚᱢᱤ ᱡᱟᱦᱟᱸ ᱛᱤᱱᱟᱹᱝ ᱢᱮᱱᱟᱜᱼᱟ, ᱚᱱᱟ ᱫᱚ ᱴᱤᱠᱚᱴ ᱵᱟᱝ ᱦᱩᱭ ᱫᱟᱲᱮ ᱟᱠᱟᱣᱫᱼᱟ᱾ ᱚᱱᱟ ᱦᱟᱥᱟ ᱴᱤᱠᱚᱴ ᱠᱟᱛᱮ ᱟᱹᱫᱤᱵᱟᱹᱥᱤᱭᱟᱜ ᱦᱟᱥᱟ ᱨᱮᱡ ᱞᱟᱹᱜᱤᱫ ᱛᱮ ᱚᱱᱟ ᱛᱟᱭ ᱫᱚ ᱡᱳᱡᱚᱱᱟ᱾ ᱮᱵᱚᱝ ᱟᱵᱚᱣᱟᱜ ᱛᱮᱦᱮᱧ ᱮᱢᱮᱞᱮ, ᱮᱢᱯᱤ ᱚᱠᱟ ᱟᱫᱷᱟᱨ ᱛᱮ ᱛᱮᱦᱮᱧ ᱵᱚᱱ ᱥᱟᱥᱚᱱᱮᱜᱼᱟ, ᱟᱹᱫᱤᱵᱟᱹᱥᱤ ᱟᱫᱷᱟᱨ ᱛᱮ ᱛᱮᱦᱮᱧ ᱚᱠᱟ ᱮᱢᱮᱞᱮ, ᱮᱢᱯᱤ ᱵᱚᱱ ᱵᱮᱱᱟᱜ ᱠᱟᱱᱟ, ᱚᱱᱟ ᱫᱚ ᱟᱜᱟᱢ ᱫᱤᱱ ᱨᱮ ᱚᱱᱟ ᱟᱵᱚᱣᱟᱜ ᱥᱤᱴ ᱨᱮᱡ ᱞᱟᱹᱜᱤᱫ ᱮ ᱪᱷᱩᱴᱟᱹᱜ ᱠᱟᱱᱟ᱾ ᱟᱜᱟᱢ ᱫᱤᱱ ᱨᱮ ᱱᱩᱠᱩ ᱡᱩᱫᱤ ᱟᱹᱫᱤᱵᱟᱹᱥᱤ ᱵᱷᱤᱛᱤᱨ ᱨᱮ ᱥᱟᱢᱵᱟᱣ ᱠᱚᱣᱟᱭ, ᱮᱱᱠᱷᱟᱱ ᱛᱮᱦᱮᱧ ᱟᱵᱚᱨᱮᱱ ᱣᱟᱨᱰ ᱢᱮᱢᱵᱚᱨ ᱴᱷᱮᱱ ᱠᱷᱚᱱ ᱮᱢᱮᱞᱮ, ᱮᱢᱯᱤ ᱦᱟᱹᱵᱤᱡ ᱫᱚ ᱛᱤᱸᱜᱩ ᱞᱟᱹᱜᱤᱫ ᱥᱩᱡᱳᱜᱽ ᱫᱚ ᱵᱟᱝ ᱧᱟᱢᱚᱜᱼᱟ᱾ ᱚᱱᱟ ᱠᱚ ᱟᱭᱢᱟ ᱜᱚᱴᱟᱝ ᱠᱟᱛᱷᱟ ᱤᱫᱤ ᱠᱟᱛᱮ ᱛᱮᱦᱮᱧ ᱟᱵᱚᱭᱤᱡ ᱚᱠᱚᱭ ᱠᱟᱱᱟᱭ ᱢᱟᱨᱟᱝ ᱜᱚᱢᱠᱮ, ᱩᱱᱤ ᱢᱟᱨᱟᱝ ᱜᱚᱢᱠᱮ ᱴᱷᱮᱱ ᱛᱮᱦᱮᱧ ᱟᱵᱚ ᱨᱟᱡᱽᱜᱟᱲ ᱨᱮ ᱪᱟᱞᱟᱣ ᱠᱟᱛᱮ ᱚᱱᱟ ᱫᱟᱹᱵᱤ ᱥᱟᱠᱟᱢ ᱵᱚᱱ ᱮᱢᱟ᱾ ᱥᱟᱱᱟᱢ ᱠᱚᱜᱮ ᱛᱮᱦᱮᱧ ᱤᱧ ᱱᱮᱦᱚᱨ ᱵᱚᱱᱟ, ᱚᱱᱟ ᱨᱟᱡᱽᱜᱟᱲ ᱵᱷᱩᱵᱽᱱᱮᱥᱚᱨ ᱛᱮ ᱦᱟᱡᱟᱨ ᱦᱟᱡᱟᱨ ᱦᱚᱲ ᱪᱟᱞᱟᱣ ᱠᱟᱛᱮ ᱛᱮᱦᱮᱧ ᱟᱵᱚᱣᱟᱜ ᱫᱟᱹᱵᱤ ᱥᱟᱠᱟᱢ, ᱟᱵᱚᱣᱟᱜ ᱦᱚᱠ ᱚᱫᱷᱤᱠᱟᱨ ᱵᱚᱱ ᱨᱮᱡᱟ ᱮᱵᱚᱝ ᱟᱵᱚᱣᱟᱜ ᱫᱟᱲᱮ ᱵᱚᱱ ᱫᱮᱠᱷᱟᱣᱟᱭᱟ᱾ ᱛᱮᱦᱮᱧ ᱟᱵᱚ ᱟᱡᱟᱜ ᱥᱚᱨᱠᱟᱨ ᱨᱮᱫᱚ ᱵᱟᱵᱚᱱ ᱛᱟᱦᱮᱱᱟ, ᱟᱵᱚ ᱦᱚᱸ ᱥᱚᱨᱠᱟᱨ ᱵᱚᱱ ᱵᱮᱱᱟᱣ ᱞᱮᱜᱮ᱾ ᱡᱚᱭ ᱡᱚᱦᱟᱨ, ᱡᱚᱭ ᱟᱹᱫᱤᱵᱟᱹᱥᱤ, ᱡᱚᱭ ᱯᱮᱥᱟ᱾